ᱠᱚᱢ, ᱟᱫᱚ ᱟᱢ ᱫᱚ ᱵᱟᱢ ᱥᱟᱵ ᱠᱟᱱᱟ, ᱤᱧ ᱫᱚ ᱱᱚᱛᱮ ᱨᱮ, ᱱᱚᱰᱮ᱾ ᱟᱨ ᱤᱧ ᱫᱚ ᱩᱱ ᱢᱟᱨᱟᱝ ᱦᱚᱲ ᱫᱚ ᱤᱧ ᱫᱚ ᱨᱮᱰᱮᱫ ᱤᱧ ᱠᱟᱱ ᱫᱚᱢ᱾ ᱨᱮᱰᱮᱫ ᱩᱱ ᱢᱟᱨᱟᱝ ᱜᱟᱹᱰᱤ ᱨᱮᱦᱚᱸ ᱵᱟᱯᱮ ᱥᱟᱦᱟᱵ ᱠᱟᱱᱟ᱾ ᱵᱟᱝᱟ, ᱤᱧ ᱫᱚ ᱦᱚᱯᱚᱱ ᱦᱚᱲ ᱛᱮ, ᱟᱫᱚ ᱦᱚᱯᱚᱱ ᱨᱮᱱᱟᱜ ᱡᱟᱭᱜᱟ ᱯᱮ ᱤᱢᱟᱹᱧᱟ ᱵᱟᱝ? ᱤᱧ ᱫᱚ ᱵᱟᱝᱟ, ᱤᱧᱟᱹᱜ ᱡᱟᱭᱜᱟ ᱜᱤᱧ ᱦᱟᱛᱟᱣᱟ᱾ ᱟᱫᱚ ᱚᱱᱛᱮ ᱢᱮ᱾ ᱵᱟᱝᱟ, ᱚᱱᱛᱮ ᱢᱮ᱾ ᱚᱱᱛᱮ ᱢᱮᱥᱮ᱾ ᱚᱱᱛᱮ᱾ ᱟᱯᱮ, ᱟᱯᱮ᱾ ᱦᱮᱸ? ᱪᱤᱠᱟᱹᱜ ᱠᱟᱱᱟ ᱯᱮ ᱟᱯᱮ? ᱡᱟᱭᱜᱟ ᱠᱷᱟᱹᱛᱤᱨ ᱯᱮ ᱤᱭᱟᱹᱜ ᱠᱟᱱᱟ? ᱵᱮᱠᱟᱨᱤᱭᱟᱹ ᱦᱚᱲ᱾ ᱚᱠᱟ ᱨᱮᱞᱮ ᱪᱟᱞᱟᱜᱼᱟ? ᱦᱟᱱᱟ ᱜᱟᱹᱰᱤ ᱨᱮ ᱦᱤᱡᱩᱜ ᱵᱤᱱ ᱥᱮ᱾ ᱦᱟᱱᱟ ᱜᱟᱹᱰᱤ ᱨᱮ ᱡᱟᱭᱜᱟ ᱢᱮᱱᱟᱜᱼᱟ᱾ ᱵᱤᱱ ᱥᱟᱦᱚᱵ ᱠᱟᱱᱟ, ᱱᱚᱛᱮ ᱢᱤᱫᱴᱤᱡ ᱱᱚᱛᱮ ᱢᱮ᱾ ᱟᱢ ᱱᱚᱰᱮ ᱪᱮᱫ, ᱟᱢ ᱦᱟᱱᱟ ᱜᱟᱹᱰᱤ ᱨᱮ ᱵᱟᱢ ᱫᱩᱲᱩᱵ? ᱮ, ᱱᱚᱰᱮ ᱠᱚᱫᱚ ᱵᱟᱹᱪᱩᱜᱼᱟ, ᱩᱴᱷᱟᱹᱜ ᱢᱮ ᱦᱟᱱᱛᱮ᱾ ᱦᱟᱯᱮ, ᱟᱞᱚᱢ ᱨᱟᱹᱜᱤᱜᱼᱟ, ᱦᱟᱯᱮ, ᱦᱟᱯᱮ, ᱛᱷᱤᱨ᱾ ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱤᱛᱚᱜ ᱫᱚ ᱟᱹᱰᱤ ᱥᱟᱺᱜᱤᱧ ᱥᱮᱴᱮᱨ ᱦᱩᱭ ᱟᱠᱟᱱᱟ᱾ ᱟᱹᱰᱤ ᱥᱟᱺᱜᱤᱧ᱾ ᱥᱟᱺᱜᱤᱧ ᱢᱮᱱ ᱫᱚ ᱵᱟᱹᱨᱯᱟᱫᱟ ᱵᱟᱡᱟᱨ ᱠᱷᱚᱱ, ᱱᱚᱣᱟ ᱫᱚ ᱦᱩᱭᱩᱜ ᱠᱟᱱᱟ ᱡᱟᱢᱫᱟ ᱮᱨᱤᱭᱟ᱾ ᱦᱳᱭ᱾ ᱛᱚ ᱟᱞᱮ ᱵᱟᱠᱷᱨᱟ ᱫᱚ ᱟᱹᱰᱤ ᱥᱟᱺᱜᱤᱧ᱾ ᱜᱷᱟᱹᱴᱤ ᱯᱟᱨᱚᱢ ᱦᱩᱭᱱᱟ, ᱤᱱᱟᱹ ᱯᱚᱨᱮ ᱵᱤᱥᱚᱭ, ᱵᱤᱥᱚᱭ ᱵᱟᱡᱟᱨ ᱠᱷᱚᱱ 3-4 ᱜᱷᱚᱱᱴᱟ ᱫᱩᱲᱩᱵ ᱤᱱᱟᱹ ᱯᱚᱨᱮ ᱨᱟᱭᱨᱚᱝᱯᱩᱨ ᱵᱟᱡᱟᱨ, ᱚᱸᱰᱮ ᱨᱟᱛ ᱠᱚ ᱠᱟᱹᱴᱤᱡ ᱧᱮᱞ ᱵᱟᱲᱟ ᱦᱩᱭᱱᱟ᱾ ᱤᱱᱟᱹ ᱯᱚᱨᱮ ᱱᱚᱛᱮ ᱟᱨᱦᱚᱸ 20 ᱠᱤᱞᱳᱢᱤᱴᱟᱨ, 20 ᱠᱤᱞᱳᱢᱤᱴᱟᱨ ᱜᱟᱱ ᱞᱮ ᱦᱮᱡ ᱟᱠᱟᱱᱟ ᱦᱟᱸᱜ᱾ ᱛᱚ ᱯᱷᱟᱭᱱᱟᱞᱤ ᱱᱚᱰᱮ ᱥᱩᱴᱤᱝ ᱞᱳᱠᱮᱥᱚᱱ ᱨᱮ ᱦᱟᱸᱜ ᱞᱮ ᱥᱮᱴᱮᱨ ᱟᱠᱟᱱᱟ᱾ ᱟᱨ ᱱᱚᱜᱼᱚᱭ ᱵᱮᱠ ᱥᱟᱭᱤᱰ ᱨᱮ ᱡᱟᱦᱟᱸ ᱚᱲᱟᱜ ᱯᱮ ᱧᱮᱞᱮᱫ ᱛᱟᱵᱚᱱᱟ, ᱱᱚᱣᱟ ᱫᱚ ᱦᱟᱸᱜ ᱥᱩᱱᱫᱚᱨ ᱢᱳᱦᱚᱱ ᱜᱚᱢᱠᱮ ᱛᱤᱠᱤᱱᱟᱜ᱾ ᱛᱚ ᱩᱱᱠᱤᱱᱟᱜ ᱯᱨᱚᱡᱮᱠᱴ ᱨᱮ ᱥᱩᱴᱤᱝ ᱵᱟᱠᱷᱨᱟ ᱜᱮᱞᱤᱧ ᱦᱮᱡ ᱟᱠᱟᱱᱟ᱾ ᱟᱨᱦᱚᱸ ᱟᱭᱢᱟ ᱜᱟᱱ ᱟᱨᱴᱤᱥᱴ ᱠᱚᱠᱚ ᱥᱮᱴᱮᱨ ᱟᱠᱟᱱᱟ ᱛᱮᱦᱮᱧ ᱠᱷᱚᱱ ᱦᱟᱸᱜ ᱥᱩᱴᱤᱝ᱾ ᱟᱨ ᱥᱩᱱᱫᱚᱨ ᱢᱳᱦᱚᱱ ᱜᱚᱢᱠᱮ ᱛᱤᱠᱤᱱ ᱫᱚ ᱚᱠᱚᱭ ᱵᱚᱱ ᱴᱷᱤᱠᱟᱹᱭᱮᱫ ᱠᱤᱱᱟ, ᱵᱟᱵᱚᱱ ᱴᱷᱤᱠᱟᱹᱭᱮᱫ ᱠᱤᱱᱟ, ᱥᱳᱥᱟᱞ ᱢᱤᱰᱤᱭᱟ ᱠᱚᱨᱮ ᱦᱚᱸᱵᱚᱱ ᱧᱮᱞ ᱠᱟᱜ ᱠᱤᱱᱟ᱾ ᱱᱩᱠᱤᱱ ᱠᱟᱱᱟ ᱠᱤᱱ ᱡᱤᱭᱚᱱ ᱠᱤᱰᱱᱤ ᱠᱮᱭᱟᱨ᱾ ᱟᱨ ᱟᱹᱛᱩ ᱫᱚ ᱱᱚᱣᱟ ᱫᱚ ᱦᱟᱸᱜ ᱩᱞᱤᱰᱤᱦᱤ, ᱡᱟᱨᱠᱟᱱᱤ, ᱡᱟᱢᱫᱟ, ᱨᱟᱭᱨᱚᱝᱯᱩᱨ, ᱢᱚᱭᱩᱨᱵᱷᱚᱸᱡᱽ᱾ ᱟᱨ ᱱᱚᱜᱼᱚᱭ ᱱᱚᱰᱮ ᱜᱮ ᱡᱤᱭᱚᱱ ᱠᱤᱰᱱᱤ ᱠᱮᱭᱟᱨ ᱫᱚ ᱢᱮᱱᱟᱜ ᱠᱟᱜᱼᱟ᱾ ᱛᱚ ᱴᱷᱤᱠ ᱜᱮᱭᱟ, ᱧᱮᱞᱟᱵᱚᱱ ᱦᱟᱸᱜ ᱢᱟᱲᱟᱝ ᱥᱮᱫᱟᱜ ᱥᱩᱴᱤᱝ ᱠᱚ ᱚᱠᱟ ᱞᱮᱠᱟ ᱦᱟᱸᱜ ᱞᱮ ᱠᱚᱨᱟᱣᱮᱫᱼᱟ᱾ ᱟᱨ ᱯᱷᱟᱭᱱᱟᱞᱤ ᱱᱩᱭ ᱵᱚᱱ ᱧᱮᱞ ᱫᱟᱲᱮᱭᱟᱭ ᱠᱟᱱ ᱛᱟᱵᱚᱱᱟ, ᱢᱮᱠᱚᱯ ᱯᱷᱟᱨᱪᱟᱭᱮᱱᱟᱭ᱾ ᱢᱮᱠᱚᱯ ᱯᱚᱨᱮ ᱚᱠᱟ ᱞᱮᱠᱟᱭ ᱧᱮᱞᱚᱜ ᱠᱟᱱᱟᱭ, ᱧᱮᱞ ᱠᱤᱱ ᱯᱮ᱾ ᱦᱳᱭ, ᱯᱩᱨᱟᱹ ᱢᱮᱠᱚᱯ ᱢᱟᱱᱮ ᱠᱣᱟᱞᱤᱴᱤ ᱢᱮᱠᱚᱯ᱾ ᱯᱩᱨᱟᱹ ᱠᱣᱟᱞᱤᱴᱤ ᱢᱮᱠᱚᱯ ᱞᱮ ᱡᱟᱦᱟᱸ ᱪᱤᱠᱟᱹ ᱠᱮᱫ ᱜᱮᱢ, ᱱᱚᱜᱼᱚᱭ ᱡᱚᱫᱮᱫ ᱨᱮᱦᱚᱸ ᱵᱟᱝ ᱪᱟᱵᱟᱜ᱾ ᱡᱚᱫ ᱠᱟᱛᱮ ᱨᱮᱦᱚᱸ ᱵᱟᱝ ᱪᱷᱟᱰᱟᱜ ᱠᱟᱱᱟ᱾ ᱱᱤᱛᱚᱜ ᱫᱚ ᱱᱚᱝᱠᱟ ᱱᱚᱝᱠᱟ ᱡᱚᱫ ᱛᱮᱦᱚᱸ ᱵᱟᱝ ᱪᱷᱟᱰᱟᱜᱼᱟ᱾ ᱩᱱᱟᱹᱜ ᱠᱣᱟᱞᱤᱴᱤ ᱢᱮᱠᱚᱯ᱾ ᱟᱹᱰᱤ ᱠᱣᱟᱞᱤᱴᱤ᱾ ᱢᱟᱱᱮ ᱯᱤᱛᱷᱚ ᱫᱟ ᱛᱤᱠᱤᱱ ᱠᱤᱱ ᱢᱮᱠᱚᱯ ᱠᱟᱜ ᱠᱤᱱᱟ᱾ ᱟᱹᱰᱤ ᱠᱣᱟᱞᱤᱴᱤ ᱢᱮᱠᱚᱯ᱾ ᱵᱟᱠᱷᱟᱱ ᱡᱟᱦᱟᱸ ᱛᱤᱱᱟᱹᱜ ᱜᱮ ᱯᱩᱨᱟᱹ ᱯᱨᱚᱯᱷᱮᱥᱚᱱᱟᱞ ᱥᱴᱟᱭᱤᱞ᱾ ᱡᱟᱦᱟᱸ ᱛᱤᱱᱟᱹᱜ ᱜᱮ ᱢᱮᱠᱚᱯ ᱵᱟᱲᱟ ᱠᱟᱜ ᱢᱟ ᱠᱚ, ᱱᱚᱝᱠᱟᱢ ᱡᱚᱫᱟ ᱡᱩᱫᱤ ᱪᱷᱟᱰᱟᱜᱼᱟ, ᱱᱚᱣᱟ ᱫᱚ ᱪᱷᱟᱰᱟ ᱦᱚᱸ ᱵᱟᱝ ᱪᱷᱟᱰᱟᱜᱼᱟ᱾ ᱡᱟᱦᱟᱸ ᱪᱤᱠᱟᱹ ᱠᱮᱫ ᱜᱮᱢ᱾ ᱟᱹᱰᱤ ᱪᱮᱦᱨᱟ ᱢᱮᱠᱟᱯ ᱠᱟᱹᱧᱟ, ᱯᱩᱨᱟᱹ ᱠᱷᱩᱵ ᱪᱚᱨᱚᱠ᱾ ᱯᱩᱨᱟᱹ ᱠᱣᱟᱞᱤᱴᱤ᱾ ᱤᱧ ᱦᱚᱸ ᱤᱧᱟᱹᱜ ᱥᱴᱮᱥᱚᱱ ᱠᱚ ᱥᱮᱱ ᱞᱮᱱ ᱜᱮ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱤᱧᱟᱹᱜ ᱢᱮᱠᱟᱯ ᱠᱟᱹᱢᱤ ᱪᱟᱵᱟᱭᱮᱱᱟ᱾ ᱚᱠᱟ ᱞᱮᱠᱟ ᱧᱮᱞ ᱛᱟᱵᱚᱱ ᱯᱮ, ᱥᱠᱤᱱ ᱯᱩᱨᱟᱹ ᱚᱨᱤᱡᱤᱱᱟᱞ᱾ ᱢᱮᱱᱫᱚ ᱱᱚᱣᱟ ᱫᱚ ᱫᱟᱜ ᱡᱮᱛᱮ ᱛᱤᱨᱯᱤ ᱠᱟᱛᱮᱫ ᱦᱚᱸ ᱱᱚᱝᱠᱟ ᱡᱩᱫᱤ ᱵᱤᱱ ᱡᱚᱫᱟ, ᱥᱟᱹᱨᱩ ᱥᱟᱠᱟᱢ ᱞᱮᱠᱟ ᱪᱮᱛᱟᱱ ᱨᱮᱜᱮ ᱛᱟᱦᱮᱸ ᱠᱚᱜᱼᱟ, ᱫᱟᱜ ᱫᱚ ᱵᱷᱤᱛᱤᱨ ᱫᱚ ᱵᱟᱝ ᱵᱚᱞᱚᱱᱟ᱾ ᱟᱫᱚ ᱚᱱᱮ ᱯᱨᱚᱯᱷᱮᱥᱚᱱᱟᱞ ᱢᱮᱠᱟᱯ ᱵᱟᱞᱟ ᱫᱚ ᱱᱚᱜᱼᱚ ᱱᱚᱝᱠᱟ ᱠᱚ ᱢᱮᱠᱟᱯ ᱠᱚᱣᱟ᱾ ᱟᱨ ᱯᱷᱟᱥᱴ ᱴᱟᱭᱤᱢ ᱵᱟᱠᱷᱨᱟ ᱯᱤᱛᱷᱚ ᱫᱟ ᱥᱟᱞᱟᱜ ᱠᱟᱹᱢᱤ ᱦᱩᱭᱱᱟ᱾ ᱟᱫᱚ ᱢᱟᱲᱟᱝ ᱠᱷᱚᱡ ᱫᱚ ᱚᱱᱠᱟ ᱟᱸᱡᱚᱢ ᱵᱟᱲᱟ ᱦᱩᱭ ᱟᱠᱟᱱᱟ ᱧᱩᱛᱩᱢ, ᱠᱤᱱᱛᱩ ᱱᱚᱝᱠᱟ ᱠᱟᱹᱢᱤ ᱫᱚ ᱵᱟᱝ ᱦᱩᱭ ᱟᱠᱟᱱᱟ ᱢᱤᱫ ᱛᱮᱫᱚ᱾ ᱛᱚ ᱟᱹᱞᱤᱧ ᱡᱟᱦᱟᱸ ᱛᱤᱱᱟᱹᱜ ᱜᱮᱞᱤᱧ ᱥᱩᱴᱤᱝ ᱵᱟᱲᱟ ᱠᱟᱜᱼᱟ ᱵᱟᱹᱨᱯᱟᱫᱟ, ᱵᱤᱥᱚᱭ ᱮᱨᱤᱭᱟ ᱠᱚᱨᱮ, ᱠᱤᱱᱛᱩ ᱯᱤᱛᱷᱚ ᱫᱟ ᱥᱟᱞᱟᱜ ᱫᱚ ᱵᱟᱹᱞᱤᱧ ᱠᱟᱹᱢᱤ ᱠᱟᱜᱼᱟ, ᱯᱷᱟᱥᱴ ᱴᱟᱭᱤᱢ ᱠᱟᱹᱢᱤ ᱦᱩᱭᱱᱟ᱾ ᱛᱚ ᱩᱱᱠᱤᱱᱟᱜ ᱢᱮᱠᱟᱯ ᱠᱣᱟᱞᱤᱴᱤ ᱠᱟᱹᱴᱤᱡ ᱵᱩᱡᱷᱟᱹᱜ ᱠᱟᱱᱟ, ᱪᱮᱫᱟᱜ ᱥᱮ ᱯᱨᱚᱯᱷᱮᱥᱚᱱᱟᱞ ᱢᱮᱠᱟᱯ ᱢᱮᱱ ᱠᱟᱱᱟ ᱠᱤᱱ, ᱢᱮᱠᱟᱯ ᱟᱨᱴᱤᱥᱴ ᱠᱟᱱᱟ ᱠᱤᱱ, ᱚᱱᱟ ᱠᱷᱟᱹᱛᱤᱨ ᱠᱣᱟᱞᱤᱴᱤ ᱜᱮᱭᱟ᱾ ᱤᱱᱟᱹ ᱠᱷᱟᱱ ᱜᱮ ᱚᱱᱟ ᱫᱟᱨᱮ ᱨᱮᱭᱟᱜ ᱪᱟᱝᱲᱟ ᱨᱮᱭᱟᱜ ᱠᱚᱧᱪᱟ ᱫᱚ᱾ ᱟᱨ ᱯᱩᱱᱭᱟᱹ ᱡᱟᱸᱜᱟ ᱵᱮᱱ ᱧᱚᱜᱟ, ᱟᱨ ᱯᱩᱱᱭᱟᱹ ᱡᱟᱸᱜᱟ᱾ ᱟᱨ ᱯᱩᱱᱭᱟᱹ ᱡᱟᱸᱜᱟ᱾ ᱦᱚᱸ᱾ ᱪᱤᱞᱤ ᱢᱮᱨᱚᱢ ᱯᱟᱹᱴᱷᱤ ᱪᱮ ᱵᱚᱫᱟ? ᱢᱮᱨᱚᱢ ᱯᱟᱹᱴᱷᱤ ᱥᱟᱶᱛᱮ ᱵᱚᱫᱟ ᱦᱚᱸ᱾ ᱟᱪᱪᱷᱟ᱾ ᱯᱟᱹᱴᱷᱤ ᱠᱟᱱᱟ ᱢᱮᱱ ᱢᱮ᱾ ᱱᱚᱜᱼᱚ ᱱᱚᱝᱠᱟ ᱱᱤᱛᱚᱜ ᱫᱚ ᱥᱩᱴᱤᱝ ᱥᱮᱴ ᱛᱮ ᱦᱮᱡ ᱦᱩᱭ ᱟᱠᱟᱱᱟ᱾ ᱡᱳᱨᱥᱳᱨ ᱥᱩᱴᱤᱝ ᱪᱟᱹᱞᱩ ᱟᱠᱟᱱ ᱛᱟᱞᱮᱭᱟ᱾ ᱟᱹᱞᱤᱧᱟᱜ ᱥᱤᱱ ᱦᱚᱸ ᱪᱟᱹᱞᱩ ᱟᱠᱟᱱᱟ᱾ ᱟᱫᱚ ᱱᱚᱰᱮ ᱦᱟᱸᱜ ᱡᱟᱦᱟᱸ ᱥᱤᱱ ᱞᱮ ᱠᱚᱨᱟᱣᱮᱫᱼᱟ ᱱᱤᱛᱚᱜ, ᱱᱚᱣᱟ ᱫᱚ ᱵᱚᱸᱜᱟ ᱵᱩᱨᱩ ᱥᱤᱱ ᱠᱟᱱᱟ᱾ ᱧᱮᱞ ᱫᱟᱲᱮᱭᱟᱜᱼᱟ ᱵᱚᱱ, ᱢᱤᱥᱨᱚ ᱛᱟᱹᱠᱤᱱ ᱠᱤᱱ ᱜᱩᱨᱩ ᱵᱟᱵᱟ ᱟᱠᱟᱱᱟ᱾ ᱥᱤᱸᱫᱩᱨ ᱵᱤᱸᱫᱩᱨ ᱟᱠᱟᱱᱟ᱾ ᱚᱵᱚᱥᱛᱟ ᱠᱷᱟᱨᱟᱯ᱾ ᱴᱷᱤᱠ ᱜᱮᱭᱟ᱾ ᱛᱟᱞᱟᱨᱮ ᱤᱭᱟᱹ ᱧᱚᱜ ᱢᱮ ᱠᱟᱹᱴᱤᱡ᱾ ᱛᱮᱨᱮ ᱱᱟᱢ᱾ ᱦᱳᱭ᱾ ᱱᱚᱣᱟ ᱢᱩ ᱠᱷᱚᱱ ᱢᱟᱭᱟᱢ ᱚᱰᱚᱠᱚᱜ ᱞᱮᱠᱟ ᱧᱮᱞᱮᱫ ᱫᱚ ᱚᱱᱟ᱾ ᱛᱤ ᱢᱩᱥᱠᱤᱞ ᱥᱤᱸᱫᱩᱨ ᱠᱚᱧ ᱥᱟᱦᱮᱫ ᱵᱚᱞᱚᱭᱮᱫᱼᱟ ᱵᱩᱡᱷᱟᱹᱣ᱾ ᱟᱨ ᱚᱸᱰᱮ ᱵᱷᱤᱛᱤᱨ ᱥᱮᱱ ᱵᱟ᱾ ᱪᱤᱱᱛᱟᱹ ᱜᱮᱢ ᱵᱩᱡᱷᱟᱹᱜ ᱠᱟᱱᱟ, ᱵᱚᱛᱚᱨᱚᱜ ᱮᱢ ᱠᱷᱟᱱ ᱚᱡᱷᱟ ᱟᱯᱱᱟᱨ ᱜᱮ ᱵᱟᱭᱟ᱾ ᱛᱤ ᱢᱩᱥᱠᱤᱞ ᱮᱢ ᱟᱨᱚ ᱚᱠᱚᱭ ᱵᱚᱸᱜᱟ ᱪᱚ ᱟᱯᱱᱟᱨ ᱪᱟᱯᱟᱲᱮᱫ ᱢᱮ ᱞᱮᱠᱟ ᱵᱩᱡᱷᱟᱹᱣ᱾ ᱦᱳᱭ, ᱚᱱᱠᱟ ᱜᱮ ᱨᱩᱣᱟᱹᱜ ᱡᱩᱫᱤ ᱦᱚᱲᱢᱚ ᱠᱚ ᱚᱠᱟ ᱞᱮᱠᱟ ᱨᱩᱵ ᱨᱩᱵ ᱩᱛᱟᱹᱨ ᱵᱩᱡᱷᱟᱹᱜᱼᱟ᱾ ᱦᱚᱸ᱾ ᱪᱚᱞᱚ᱾ Kidney patient. ᱡᱟᱹᱥᱛᱤ ᱡᱳᱨ ᱟᱞᱚᱵᱤᱱ ᱛᱷᱩᱠᱟ, ᱵᱟᱠᱷᱟᱱ ᱱᱚᱛᱮ ᱠᱤᱰᱱᱤ ᱠᱚ ᱯᱷᱟᱹᱱᱴᱤ᱾ ᱟᱹᱰᱤ ᱫᱩᱠ ᱜᱮ ᱵᱩᱡᱷᱟᱹᱣᱟ᱾ ᱯᱟᱞᱮ ᱵᱟᱹᱧ ᱵᱟᱧᱪᱟᱣ ᱞᱮᱠᱟᱧ ᱵᱩᱡᱷᱟᱹᱣᱮᱫᱼᱟ᱾ ᱱᱚᱰᱮ ᱫᱟᱲᱮ᱾ ᱮᱭᱟ ᱠᱤᱱ ᱫᱟᱹᱲ ᱠᱮᱫ ᱫᱚ ᱥᱮᱛᱟ ᱢᱟ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱡᱚᱢ ᱞᱮ ᱦᱮᱡ ᱞᱮᱱᱟ, ᱱᱤᱛ ᱦᱟᱸᱜ ᱡᱚᱢ ᱵᱟᱲᱟ ᱦᱩᱭᱱᱟ᱾ ᱡᱚᱢ ᱵᱟᱲᱟ ᱠᱟᱛᱮᱫ ᱦᱟᱸᱜ ᱱᱤᱛᱚᱜ ᱫᱚᱥᱨᱟᱹ ᱥᱩᱴᱤᱝ ᱦᱟᱸᱜ ᱞᱮ ᱚᱰᱚᱠᱚᱜ ᱞᱟᱹᱜᱤᱫᱼᱟ᱾ ᱢᱚᱴᱟᱢᱩᱴᱤ ᱦᱟᱸᱜ ᱥᱮᱠᱮᱱᱰ ᱥᱤᱰᱩᱞ᱾ ᱰᱟᱭᱨᱤ ᱢᱟ ᱤᱧ ᱴᱷᱮᱡ ᱦᱮᱱᱟᱜ, ᱟᱨ ᱚᱱᱟ ᱠᱷᱟᱛᱟ ᱧᱮᱞ ᱛᱟᱢ ᱚᱠᱟᱨᱮ ᱦᱮᱱᱟᱜ? ᱨᱮᱡᱤᱥᱴᱟᱨ ᱠᱷᱟᱛᱟ᱾ ᱚᱸᱰᱮ ᱜᱤᱧ ᱫᱚᱦᱚ ᱞᱮᱜᱼᱟ᱾ ᱦᱮᱸ? ᱚᱸᱰᱮ ᱫᱩᱲᱩᱵ ᱞᱮᱱ ᱫᱚ᱾ ᱚᱠᱟ ᱨᱮᱠᱚ ᱥᱟᱢᱵᱟᱣ ᱠᱮᱜᱼᱟ? ᱦᱮᱱᱟᱜ ᱜᱮᱭᱟ ᱚᱸᱰᱮ᱾ ᱛᱚ, ᱱᱚᱜᱼᱚᱭ ᱱᱚᱝᱠᱟ᱾ ᱡᱟᱭᱦᱳᱠ᱾ ᱛᱮᱦᱮᱧ ᱫᱚ ᱦᱟᱸᱜ ᱱᱚᱜᱼᱚ ᱱᱚᱝᱠᱟ, ᱛᱮᱦᱮᱧ ᱟᱹᱞᱤᱧᱟᱜ ᱥᱚᱴ ᱠᱚ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱠᱚᱫᱚ ᱪᱟᱵᱟᱭᱮᱱᱟ᱾ ᱪᱟᱵᱟ ᱟᱠᱟᱱᱟ ᱱᱤᱛ ᱫᱚ ᱦᱟᱸᱜ᱾ ᱜᱟᱯᱟ ᱟᱨ ᱜᱮᱞᱤᱧ ᱧᱟᱯᱟᱢᱟ᱾ ᱦᱳᱭ, ᱟᱨ ᱜᱟᱯᱟ᱾ ᱟᱨ ᱛᱮᱦᱮᱧ ᱞᱟᱹᱜᱤᱫ ᱫᱚ ᱤᱱᱟᱹᱜ ᱜᱮ, ᱦᱮᱸ ᱥᱮ? ᱤᱱᱟᱹᱜ ᱞᱟᱹᱜᱤᱫ ᱴᱷᱤᱠ᱾ ᱚᱲᱟᱜ ᱥᱮᱱ ᱵᱤᱱ ᱪᱟᱞᱟᱜᱼᱟ? ᱚᱲᱟᱜ ᱥᱮᱫ ᱞᱤᱧ ᱪᱟᱞᱟᱜᱼᱟ, ᱠᱟᱹᱢᱤ ᱠᱟᱹᱴᱤᱡ ᱢᱮᱱᱟᱜ, ᱠᱟᱹᱢᱤ ᱢᱮᱱᱟᱜᱼᱟ, ᱩᱱᱠᱩ ᱛᱮᱦᱮᱧ ᱢᱩᱡᱽᱨᱤ ᱠᱚ ᱟᱪᱪᱷᱟ, ᱯᱩᱭᱥᱟᱹ ᱮᱢ ᱨᱮᱱᱟᱜ ᱢᱮᱱᱟᱜ ᱠᱚᱣᱟ᱾ ᱦᱳᱭ, ᱦᱳᱭ, ᱴᱷᱤᱠ, ᱴᱷᱤᱠ᱾ ᱴᱷᱤᱠ ᱜᱮᱭᱟ ᱛᱚᱵᱮ, ᱦᱮᱸ? ᱴᱷᱤᱠ ᱜᱮᱭᱟ, ᱴᱷᱤᱠ ᱜᱮᱭᱟ᱾ ᱟᱨ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱢᱤᱫ ᱴᱚᱞᱟ ᱛᱮ ᱦᱟᱸᱜ ᱥᱮᱴᱮᱨ ᱦᱩᱭ ᱟᱠᱟᱱᱟ᱾ ᱟᱨ ᱱᱚᱣᱟ ᱴᱚᱞᱟ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱬᱟᱯᱟᱹᱲᱤ᱾ ᱠᱟᱬᱟᱯᱟᱹᱲᱤ᱾ ᱱᱚᱣᱟ ᱵᱞᱚᱠ ᱫᱚ ᱦᱟᱸᱜ ᱡᱟᱢᱫᱟ ᱵᱞᱚᱠ᱾ ᱡᱟᱢᱫᱟ ᱵᱞᱚᱠ ᱢᱮᱱ ᱫᱚ ᱦᱟᱸᱜ ᱪᱮᱫ? ᱢᱚᱨᱚᱱᱰᱟ ᱯᱚᱧᱪᱟᱭᱮᱛ᱾ ᱡᱷᱟᱲᱠᱷᱚᱸᱰ ᱵᱚᱰᱚᱨ᱾ ᱚᱦᱚ, ᱡᱷᱟᱲᱠᱷᱚᱸᱰ ᱵᱚᱰᱚᱨ ᱥᱩᱨ ᱨᱮ ᱢᱚᱨᱚᱱᱰᱟ ᱯᱚᱧᱪᱟᱭᱮᱛ, ᱡᱟᱦᱟᱸ ᱡᱟᱢᱫᱟ ᱵᱞᱚᱠ᱾ ᱛᱚ ᱚᱱᱟ ᱴᱚᱞᱟ ᱠᱟᱱᱟ᱾ ᱞᱟᱹᱭ ᱞᱮᱠᱷᱟᱱ ᱫᱚ ᱟᱞᱮ ᱥᱮᱫ ᱨᱮᱱ ᱫᱚ ᱦᱟᱸᱜ ᱱᱚᱣᱟ ᱱᱚᱛᱮ ᱫᱚ ᱦᱟᱸᱜ ᱦᱮᱡ ᱦᱚᱸ ᱵᱟᱠᱚ ᱦᱮᱡ ᱟᱠᱟᱱᱟ᱾ ᱟᱞᱮ ᱫᱚ ᱵᱟᱹᱨᱯᱟᱫᱟ ᱠᱷᱚᱡ ᱟᱨᱦᱚᱸ ᱦᱟᱱᱛᱮ 50 ᱠᱤᱞᱳᱢᱤᱴᱟᱨ ᱥᱟᱺᱜᱤᱧ ᱜᱮᱭᱟᱞᱮ᱾ ᱦᱳᱭ, ᱦᱟᱱᱛᱮ ᱵᱮᱝᱜᱚᱞ ᱡᱟᱯᱟᱜ, ᱦᱳᱭ᱾ ᱢᱟᱱᱮ ᱠᱷᱟᱯᱨᱟ ᱛᱮ ᱩᱱᱟᱹᱜ ᱰᱤᱡᱟᱭᱤᱱ ᱠᱚ ᱟᱨ ᱱᱚᱝᱠᱟᱱᱟᱜ ᱠᱚᱫᱚ ᱟᱞᱮ ᱥᱮᱫ ᱠᱚᱫᱚ ᱵᱟᱹᱱᱩᱜᱼᱟ᱾ ᱟᱹᱰᱤ ᱠᱩᱥᱤ ᱵᱩᱡᱷᱟᱹᱣᱮᱱᱟ ᱱᱚᱰᱮ ᱥᱮᱴᱮᱨ ᱠᱟᱛᱮᱫ᱾ ᱟᱪᱪᱷᱟ, ᱢᱤᱫ ᱠᱟᱛᱷᱟ ᱵᱟᱲᱟᱭ ᱥᱟᱱᱟ ᱞᱤᱧᱟ, ᱵᱷᱤᱰᱤᱭᱳ ᱠᱚ ᱟᱹᱞᱤᱧᱟᱜ ᱠᱚ ᱥᱮᱴᱮᱨ ᱵᱟᱲᱟᱜ ᱠᱟᱱᱟ ᱥᱮ ᱵᱟᱝ? ᱢᱟᱱᱮ ᱱᱚᱛᱮ ᱫᱷᱟᱹᱵᱤᱡ ᱦᱚᱸ ᱥᱮᱴᱮᱨᱚᱜ ᱠᱟᱱ ᱜᱮᱭᱟ᱾ ᱟᱹᱰᱤ ᱠᱩᱥᱤ ᱵᱩᱡᱷᱟᱹᱣᱮᱱᱟ, ᱦᱳᱭ᱾ ᱜᱤᱫᱽᱨᱟᱹ ᱠᱚ ᱟᱨ ᱵᱩᱲᱦᱤ ᱠᱚ, ᱦᱟᱲᱟᱢ ᱠᱚ ᱡᱚᱛᱚ ᱢᱤᱫ ᱫᱷᱟᱣ ᱧᱮᱞ ᱟᱠᱟᱫ ᱛᱟᱵᱚᱱᱟ᱾ ᱴᱷᱤᱠ ᱜᱮᱭᱟ, ᱴᱷᱤᱠ᱾ ᱨᱤᱭᱮᱞ ᱨᱮ, ᱦᱮᱸ᱾ ᱵᱟᱞᱮ ᱧᱮᱞ ᱟᱠᱟᱫ ᱵᱤᱱᱟ ᱛᱟᱦᱮᱱ᱾ ᱟᱪᱪᱷᱟ, ᱟᱪᱪᱷᱟ᱾ ᱪᱟᱥ ᱠᱟᱹᱢᱤ ᱠᱚ ᱪᱟᱹᱞᱩ ᱵᱟᱲᱟ ᱟᱠᱟᱱᱟ? ᱪᱟᱹᱞᱩ ᱟᱠᱟᱱᱟ, ᱦᱳᱭ᱾ ᱱᱤᱛ ᱢᱟ ᱡᱳᱨᱥᱳᱨ ᱪᱟᱹᱞᱩ ᱟᱠᱟᱱᱟ᱾ ᱟᱞᱮ ᱦᱚᱸ ᱱᱚᱜᱼᱚᱭ ᱥᱩᱴᱤᱝ ᱞᱮ ᱦᱮᱡ ᱞᱮᱱᱟ, ᱨᱩᱣᱟᱹᱲᱟᱞᱮ ᱦᱟᱸᱜ, ᱱᱤᱛᱚᱜ ᱪᱟᱵᱟᱭᱮᱱᱟ ᱥᱩᱴᱤᱝ ᱠᱚ᱾ ᱟᱪᱪᱷᱟ, ᱦᱮᱸ᱾ ᱴᱷᱤᱠ ᱜᱮᱭᱟ ᱛᱚᱵᱮ᱾ ᱦᱳᱭ, ᱛᱚᱵᱮ᱾ ᱟᱨ ᱱᱟᱦᱟᱜ ᱵᱚᱱ ᱧᱮᱯᱮᱞᱟ ᱱᱟᱦᱟᱜ, ᱡᱩᱫᱤ ᱱᱚᱝᱠᱟ ᱥᱩᱴᱤᱝ ᱠᱚᱞᱮ ᱦᱮᱡ ᱵᱟᱲᱟᱜ ᱠᱷᱟᱱ᱾ ᱦᱳᱭ᱾ ᱚᱱᱛᱮ᱾ ᱠᱚᱢ ᱟᱫᱚ ᱟᱢ ᱫᱚ ᱵᱟᱢ ᱥᱟᱵ ᱠᱟᱱᱟ, ᱤᱧ ᱫᱚ ᱱᱚᱛᱮ ᱨᱮ, ᱱᱚᱰᱮ᱾ ᱟᱨ ᱤᱧ ᱫᱚ ᱩᱱ ᱢᱟᱨᱟᱝ ᱦᱚᱲ ᱫᱚ ᱤᱧ ᱫᱚ ᱨᱮᱰᱮᱫ ᱤᱧ ᱠᱟᱱ ᱫᱚᱢ᱾ ᱨᱮᱰᱮᱫ ᱩᱱ ᱢᱟᱨᱟᱝ ᱜᱟᱹᱰᱤ ᱨᱮᱦᱚᱸ ᱵᱟᱯᱮ ᱥᱟᱦᱟᱜ ᱠᱟᱱᱟ᱾ ᱵᱟᱝᱟ, ᱤᱧ ᱫᱚ ᱦᱚᱯᱚᱱ ᱦᱚᱲ ᱛᱮ ᱟᱫᱚ ᱦᱚᱯᱚᱱ ᱨᱮᱱᱟᱜ ᱡᱟᱭᱜᱟ ᱯᱮ ᱤᱢᱟᱹᱧᱟ ᱵᱟ᱾ ᱤᱧ ᱫᱚ ᱵᱟᱝᱟ, ᱤᱧᱟᱹᱜ ᱡᱟᱭᱜᱟ ᱜᱤᱧ ᱦᱟᱛᱟᱣᱟ᱾ ᱟᱫᱚ ᱚᱱᱛᱮ ᱢᱮ᱾ ᱵᱟᱝᱟ, ᱚᱱᱛᱮ ᱢᱮᱥᱮ᱾ ᱚᱱᱛᱮ᱾ ᱟᱯᱮ, ᱟᱯᱮ᱾ ᱦᱮᱸ? ᱪᱤᱠᱟᱹᱜ ᱠᱟᱱᱟ ᱯᱮ ᱟᱯᱮ? ᱡᱟᱭᱜᱟ ᱠᱷᱟᱹᱛᱤᱨ ᱯᱮ ᱤᱭᱟᱹᱜ ᱠᱟᱱᱟ᱾ ᱵᱮᱠᱟᱨᱤᱭᱟᱹ ᱦᱚᱲ᱾ ᱚᱠᱟ ᱨᱮᱞᱮ ᱪᱟᱞᱟᱜᱼᱟ? ᱦᱟᱱᱟ ᱜᱟᱹᱰᱤ ᱨᱮ ᱦᱤᱡᱩᱜ ᱵᱤᱱ ᱥᱮ᱾ ᱦᱟᱱᱟ ᱜᱟᱹᱰᱤ ᱨᱮ ᱡᱟᱭᱜᱟ ᱢᱮᱱᱟᱜᱼᱟ᱾ ᱵᱤᱱ ᱥᱟᱦᱚᱵ ᱠᱟᱱᱟ, ᱱᱚᱛᱮ ᱢᱤᱫᱴᱤᱡ ᱱᱚᱛᱮ ᱢᱮ᱾ ᱟᱢ ᱱᱚᱰᱮ ᱪᱮᱫ, ᱟᱢ ᱦᱟᱱᱟ ᱜᱟᱹᱰᱤ ᱨᱮ ᱵᱟᱢ ᱫᱩᱲᱩᱵ? ᱮ, ᱱᱚᱰᱮ ᱠᱚᱫᱚ ᱵᱟᱹᱪᱩᱜᱼᱟ, ᱩᱴᱷᱟᱹ ᱢᱮ ᱦᱟᱱᱛᱮ᱾ ᱦᱟᱯᱮ, ᱟᱞᱚᱢ ᱨᱟᱹᱜᱤᱜᱼᱟ, ᱦᱟᱯᱮ, ᱦᱟᱯᱮ, ᱛᱷᱤᱨ᱾ ᱛᱷᱤᱨ᱾ ᱟᱞᱚᱯᱮ ᱛᱟᱯᱟᱢ, ᱥᱟᱨᱟ ᱜᱷᱟᱹᱲᱤᱡ ᱜᱮ᱾ ᱦᱮᱸ? ᱥᱟᱨᱟ ᱜᱷᱟᱹᱲᱤᱡ ᱛᱟᱯᱟᱢ᱾ ᱡᱟᱹᱛᱤ ᱵᱟᱨᱟ᱾ ᱵᱟᱝᱟ, ᱰᱨᱟᱭᱵᱷᱟᱨ ᱜᱮ ᱠᱩᱞᱤᱭᱮ ᱯᱮ, ᱚᱠᱚᱭᱟᱜ ᱛᱤᱱᱟᱹᱜ ᱢᱟᱨᱟᱝ ᱢᱟᱨᱟᱝ ᱡᱟᱭᱜᱟ, ᱩᱱᱤ ᱫᱚ ᱤᱱᱟᱹᱜ ᱢᱟᱨᱟᱝ ᱜᱮ ᱫᱩᱲᱩᱵ ᱟᱭ᱾ ᱟᱢ ᱡᱟᱹᱥᱛᱤ ᱟᱞᱚᱢ ᱨᱚᱲᱟ, ᱱᱚᱣᱟ ᱩᱵ ᱠᱩᱧ ᱨᱟᱡᱟ ᱟᱢ ᱟᱹᱰᱤ ᱵᱮᱞᱮᱱᱮᱢ ᱨᱚᱲ ᱠᱟᱱᱟ ᱥᱮ ᱱᱟ, ᱨᱚᱲ᱾ ᱦᱮᱸ᱾ ᱥᱩᱴᱤᱝ ᱪᱟᱹᱞᱩ ᱟᱠᱟᱱᱟ᱾ ᱥᱩᱴᱤᱝ ᱪᱟᱹᱞᱩ ᱟᱠᱟᱱᱟ ᱭᱟ, ᱜᱟᱛᱮ᱾ ᱥᱩᱴᱤᱝ ᱪᱟᱹᱞᱩ ᱟᱠᱟᱱᱟ᱾ ᱦᱟᱱᱮ ᱠᱷᱩᱜ ᱩᱛᱟᱹᱨ ᱠᱮᱜᱼᱟ᱾ ᱵᱟᱝᱟ, ᱠᱷᱩᱜ ᱫᱚ ᱵᱟᱝᱟ, ᱚᱱᱟ ᱫᱚ᱾ ᱭᱟ, ᱢᱟᱢᱚ, ᱱᱚᱛᱮ ᱨᱮ ᱦᱮᱱᱟᱜ ᱵᱮᱱᱟ, ᱪᱮᱫ ᱦᱚᱸ ᱵᱟᱹᱵᱤᱱ ᱞᱟᱹᱭ᱾ ᱢᱟᱥᱮ, ᱢᱟᱢᱚ, ᱩᱱᱟᱹᱜ ᱞᱮ ᱠᱷᱟᱹᱯᱟᱹᱨᱤ ᱵᱷᱟᱜᱟᱣ ᱮᱱᱟ᱾ ᱦᱮᱸ᱾ ᱦᱳᱭ᱾ ᱟᱪᱪᱷᱟ᱾ ᱟᱨ ᱱᱩᱠᱩ ᱥᱟᱞᱟᱜ ᱵᱟᱹᱞᱤᱧ ᱫᱟᱲᱮᱭᱟᱜᱼᱟ᱾ ᱚ᱾ ᱚᱱᱟ ᱞᱮᱠᱟᱞᱤᱧ ᱛᱷᱤᱨ ᱟᱠᱟᱱᱟ᱾ ᱚ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱪᱟᱸᱫᱩ ᱫᱟ ᱛᱟᱹᱠᱤᱱ ᱡᱳᱨᱥᱳᱨ ᱠᱤᱱ ᱪᱷᱩᱴᱟᱹᱣ ᱟᱠᱟᱱᱟ ᱯᱷᱳᱴᱳ ᱵᱟᱠᱷᱨᱟ᱾ ᱦᱳᱭ, ᱯᱷᱳᱴᱳ ᱩᱴᱷᱟᱹᱣ ᱪᱟᱹᱞᱩ ᱟᱠᱟᱱᱟ ᱠᱟᱹᱴᱤᱡ᱾ ᱟᱨ ᱯᱷᱟᱭᱱᱟᱞᱤ ᱜᱟᱛᱮ ᱠᱚ, ᱛᱮᱦᱮᱧ ᱫᱚ ᱦᱟᱸᱜ ᱱᱚᱰᱮ ᱛᱮᱛᱲᱟ ᱟᱹᱛᱩ ᱨᱮ ᱥᱩᱴᱤᱝ ᱪᱟᱞᱟᱜ ᱠᱟᱱᱟ᱾ ᱚᱱᱟ ᱛᱮᱛᱲᱟ ᱟᱹᱛᱩ ᱫᱚ ᱦᱩᱭᱩᱜ ᱠᱟᱱᱟ ᱡᱟᱢᱫᱟ ᱵᱞᱚᱠ᱾ ᱛᱚ ᱱᱚᱰᱮ ᱦᱟᱸᱜ ᱥᱮᱴᱮᱨ ᱦᱩᱭ ᱟᱠᱟᱱᱟ, ᱱᱚᱣᱟ ᱴᱚᱞᱟ ᱨᱮ ᱠᱤᱪᱷᱩ ᱜᱟᱱ ᱥᱤᱱ ᱦᱟᱛᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱴᱚᱞᱟ᱾ ᱟᱨ ᱦᱟᱱᱮ ᱱᱟ ᱢᱟᱲᱟᱝ ᱥᱮᱫ ᱨᱮ ᱜᱟᱹᱰᱤ ᱠᱚᱞᱮ ᱛᱤᱸᱜᱩ ᱠᱟᱜᱼᱟ, ᱚᱱᱛᱮ ᱜᱮ ᱱᱤᱛᱚᱜ ᱥᱮᱱ ᱦᱩᱭᱩᱜ ᱠᱟᱱᱟ᱾ ᱟᱨ ᱚᱠᱟ ᱥᱮᱫ ᱞᱮ ᱪᱟᱞᱟᱜ ᱠᱟᱱᱟ ᱦᱟᱸᱜ ᱵᱚᱱ ᱵᱟᱲᱟᱭ ᱫᱟᱲᱮᱭᱟᱜᱼᱟ᱾ ᱨᱩᱣᱟᱹ ᱞᱮᱱᱠᱷᱟᱱ ᱫᱚ ᱰᱟᱠᱛᱚᱨ ᱚᱲᱟᱜ ᱜᱮ ᱪᱟᱞᱟᱜ ᱯᱮ᱾ ᱯᱩᱭᱞᱩ ᱰᱟᱠᱛᱚᱨ ᱚᱲᱟᱜ ᱪᱟᱞᱟᱜ ᱯᱮ᱾ ᱤᱱᱟᱹ ᱛᱟᱭᱚᱢ ᱡᱩᱫᱤ ᱟᱭᱩᱨᱵᱮᱫᱤᱠ ᱛᱮ ᱨᱟᱱ ᱥᱟᱱᱟᱭᱮᱫ᱾ ᱟᱨ ᱱᱚᱜᱼᱚᱭ ᱱᱚᱛᱮ ᱨᱮ ᱟᱞᱮᱨᱮᱱ ᱠᱤᱪᱷᱩ ᱜᱟᱱ ᱢᱮᱱᱟᱜ ᱠᱟᱜ ᱠᱚᱣᱟ᱾ ᱟᱨ ᱵᱤᱫᱟᱹᱭ ᱵᱚᱱ ᱦᱟᱛᱟᱣᱟ ᱥᱮ ᱪᱮᱫ ᱯᱮ ᱞᱟᱹᱭᱮᱫᱼᱟ? ᱦᱮᱸ? ᱵᱤᱫᱟᱹᱭ ᱵᱚᱱ ᱦᱟᱛᱟᱣᱟ᱾ ᱦᱳᱭ᱾ ᱵᱤᱫᱟᱹᱭ ᱵᱚᱱ ᱦᱟᱛᱟᱣᱟ᱾ ᱦᱮᱸ? ᱡᱚᱛᱚ ᱦᱚᱲ ᱛᱮᱵᱚᱱ ᱯᱷᱳᱴᱳ ᱧᱚᱜ ᱠᱟᱛᱮ ᱯᱷᱳᱴᱳ ᱟᱵᱚᱱ ᱦᱟᱸᱜ, ᱵᱤᱫᱟᱹᱭ ᱵᱚᱱ ᱦᱟᱛᱟᱣᱟ ᱥᱮ ᱪᱮᱫ? ᱦᱳᱭ, ᱵᱤᱫᱟᱹᱭ ᱵᱚᱱ ᱦᱟᱛᱟᱣᱟ᱾ ᱛᱤᱱᱟᱹᱜ ᱠᱤᱞᱳᱢᱤᱴᱟᱨ ᱵᱚᱱ ᱦᱩᱭᱩᱜ ᱠᱟᱱᱟ ᱵᱟᱹᱨᱤᱯᱟᱫᱟ? ᱵᱟᱨᱤᱯᱟᱫᱟ ᱦᱩᱭᱩᱜ ᱠᱟᱱᱟ ᱱᱚᱰᱮ ᱠᱷᱚᱱ 100 ᱯᱟᱨᱚᱢ ᱠᱟᱛᱮ? ᱦᱚᱸ, 100 ᱯᱟᱨᱚᱢ, 105 ᱜᱟᱱ ᱦᱩᱭᱩᱜᱼᱟ᱾ ᱟᱪᱪᱷᱟ, ᱟᱪᱪᱷᱟ᱾ ᱛᱚ ᱴᱷᱤᱠ ᱜᱮᱭᱟ᱾ ᱛᱟᱦᱚᱞᱮ ᱡᱩᱫᱤ ᱱᱤᱛ ᱦᱟᱸᱜ ᱞᱮ ᱚᱰᱚᱠᱚᱜᱼᱟ, ᱛᱚᱵᱮ ᱦᱟᱸᱜ ᱫᱷᱤᱱᱟᱹᱝ ᱟᱹᱭᱩᱵ ᱩᱛᱟᱹᱨ ᱞᱮ ᱥᱮᱴᱮᱨᱚᱜᱼᱟ᱾ ᱫᱤᱱ ᱵᱷᱳᱨ ᱞᱮ ᱥᱩᱴᱤᱝ ᱠᱮᱜᱼᱟ ᱞᱮ, ᱦᱳᱭ, ᱦᱳᱭ᱾ ᱛᱤᱠᱤᱱ ᱱᱟᱜ ᱡᱚᱢ ᱦᱚᱸ ᱵᱟᱞᱮ ᱡᱚᱢ ᱟᱠᱟᱫᱼᱟ᱾ ᱱᱤᱛᱚᱜ ᱟᱞᱮ ᱫᱚ ᱱᱚᱣᱟ ᱟᱥᱟ ᱠᱟᱛᱮ ᱞᱮ ᱪᱷᱩᱴᱟᱹᱣ ᱟᱠᱟᱱ ᱛᱟᱦᱮᱸᱫ, ᱠᱟᱹᱢᱤ ᱢᱟᱲᱟᱝ ᱵᱚᱱ ᱪᱟᱵᱟᱭᱟ, ᱛᱟᱨᱯᱚᱨᱮ ᱤᱱᱟᱹ ᱛᱟᱭᱚᱢ ᱡᱚᱢ ᱫᱚ ᱦᱩᱭᱩᱜ ᱠᱟᱱᱟ᱾ ᱟᱫᱚ ᱱᱤᱛᱚᱜ ᱫᱚ ᱱᱟᱜ ᱠᱟᱹᱢᱤ ᱞᱮ ᱪᱟᱵᱟ ᱠᱮᱜᱼᱟ ᱯᱷᱟᱭᱱᱟᱞ᱾ ᱴᱷᱤᱠ᱾ ᱟᱨ ᱡᱚᱢ ᱵᱟᱲᱟ ᱠᱟᱛᱮ ᱡᱚᱢ ᱵᱟᱲᱟ ᱠᱟᱛᱮ ᱟᱫᱚ ᱦᱟᱸᱜ ᱞᱮ ᱩᱴᱷᱟᱹᱜᱼᱟ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱟᱵᱚᱱ᱾ ᱟᱨ ᱱᱚᱣᱟ ᱡᱤᱭᱚᱱ ᱠᱤᱰᱱᱤ ᱠᱮᱭᱟᱨ ᱴᱷᱮᱡ ᱠᱷᱚᱡ ᱟᱞᱮ ᱦᱚᱸ ᱵᱤᱫᱟᱹᱭ ᱞᱮ ᱦᱟᱛᱟᱣᱮᱜᱼᱟ᱾ ᱱᱚᱜᱼᱚ ᱱᱚᱛᱮ ᱨᱮ ᱛᱟᱵᱚᱱ ᱡᱤᱭᱚᱱ ᱠᱤᱰᱱᱤ ᱠᱮᱭᱟᱨ ᱯᱳᱥᱴᱚᱨ, ᱟᱨ ᱱᱚᱜᱼᱚ ᱱᱚᱰᱮ ᱦᱟᱸᱜ ᱚᱯᱷᱤᱥ ᱢᱮᱱᱟᱜ ᱠᱟᱜᱼᱟ᱾ ᱚᱯᱷᱤᱥ ᱫᱚ ᱦᱟᱱᱟ ᱵᱷᱤᱛᱤᱨ ᱨᱮ᱾ ᱦᱳᱭ᱾ ᱢᱟ ᱮᱱᱠᱷᱟᱱ ᱢᱩᱪᱟᱹᱫ ᱨᱮ ᱢᱟ ᱥᱟᱱᱟᱢ ᱠᱚ ᱟᱨᱦᱚᱸ ᱢᱤᱫ ᱵᱷᱤᱰᱤᱭᱳ ᱨᱮᱵᱚᱱ ᱧᱮᱯᱮᱞᱟ᱾ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮ᱾ ᱦᱳᱭ᱾ ᱴᱷᱤᱠ ᱜᱮᱭᱟ, ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾